ᱱᱚᱰᱮ ᱱᱟᱜ ᱱᱤᱛᱚᱜ ᱟᱨᱦᱚᱸ ᱱᱚᱣᱟ ᱯᱟᱺᱰᱩᱯᱟᱹᱱᱤ ᱡᱟᱦᱟᱸ ᱛᱮ ᱱᱟᱜ ᱥᱯᱳᱨᱴ ᱛᱮᱦᱮᱧ ᱢᱩᱪᱟᱹᱫ ᱢᱟᱦᱟ ᱛᱟᱦᱮᱸ ᱠᱟᱱᱟ᱾ ᱟᱫᱚ ᱢᱤᱫᱴᱮᱡ ᱵᱤᱴᱤ ᱜᱤᱫᱽᱨᱟᱹ ᱥᱟᱞᱟᱜ ᱵᱚ ᱧᱟᱯᱟᱢ ᱟᱠᱟᱱᱟ ᱟᱨ ᱱᱩᱭ ᱵᱤᱴᱤ ᱜᱤᱫᱽᱨᱟᱹ ᱟᱡᱟᱜ ᱢᱚᱛᱟᱢᱚᱛ ᱵᱚ ᱠᱩᱞᱤᱭᱟ ᱟᱨ ᱚᱱᱟ ᱥᱟᱶᱛᱮ ᱟᱡᱟᱜ ᱩᱯᱨᱩᱢ ᱵᱚ ᱦᱟᱛᱟᱣᱟ᱾ ᱟᱨ ᱵᱤᱴᱤ, ᱡᱚᱦᱟᱨ ᱜᱮ᱾ ᱡᱚᱦᱟᱨ, ᱡᱚᱦᱟᱨ᱾ ᱟᱢᱟᱜ ᱧᱩᱛᱩᱢ ᱫᱚ? ᱯᱨᱚᱛᱤᱢᱟ ᱢᱩᱨᱢᱩ᱾ ᱟᱪᱪᱷᱟ, ᱚᱠᱟ ᱠᱷᱚᱡᱟᱜ ᱟᱢ ᱫᱚᱢ ᱦᱮᱡ ᱟᱠᱟᱱᱟ? ᱟᱹᱞᱤᱧ ᱫᱚ ᱡᱷᱟᱲᱠᱷᱚᱸᱰ ᱡᱟᱫᱩᱜᱚᱲᱟ ᱠᱷᱚᱱ ᱞᱤᱧ ᱦᱮᱡ ᱟᱠᱟᱱᱟ᱾ ᱟᱪᱪᱷᱟ, ᱱᱚᱜᱼᱚᱭ ᱱᱟᱜ ᱛᱮᱦᱮᱧ ᱢᱟ ᱱᱚᱰᱮ ᱢᱩᱪᱟᱹᱫ ᱢᱟᱦᱟ ᱥᱯᱳᱨᱴ ᱛᱟᱦᱮᱸ ᱠᱟᱱᱟ, ᱟᱨ ᱟᱹᱰᱤ ᱱᱟᱢᱡᱟᱫᱟ ᱥᱯᱳᱨᱴ ᱠᱟᱱᱟ, ᱢᱟᱱᱮ ᱡᱟᱦᱟᱸ ᱪᱮ ᱡᱷᱟᱲᱠᱷᱚᱸᱰ ᱟᱨ ᱳᱰᱤᱥᱟ ᱵᱚᱰᱚᱨ ᱨᱮ ᱢᱮᱱᱟᱜᱼᱟ, ᱛᱚ ᱛᱤᱱᱟᱹᱜ ᱨᱟᱹᱥᱠᱟᱹᱢ ᱵᱩᱡᱷᱟᱹᱣᱮᱫᱼᱟ? ᱟᱹᱞᱤᱧ ᱫᱚ ᱯᱷᱟᱥᱴ ᱴᱟᱭᱤᱢ ᱞᱤᱧ ᱦᱮᱡ ᱟᱠᱟᱱᱟ ᱟᱨ ᱠᱷᱟᱹᱞᱤ ᱢᱟᱱᱮ ᱟᱸᱡᱚᱢ ᱟᱠᱟᱫ ᱞᱤᱧ ᱱᱚᱰᱮᱱᱟᱜ ᱯᱟᱛᱟ ᱨᱮᱱᱟᱜ ᱵᱟᱨᱮᱛᱮ, ᱟᱨ ᱦᱮᱡ ᱠᱟᱛᱮ ᱟᱹᱰᱤ ᱡᱳᱨ ᱜᱮ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱩᱱᱟᱹᱜ ᱵᱷᱤᱲ, ᱢᱟᱱᱮ ᱱᱚᱛᱮ ᱫᱚᱢᱮ ᱜᱮᱠᱚ ᱨᱟᱹᱥᱠᱟᱹᱭᱟᱠᱚ᱾ ᱟᱪᱪᱷᱟ, ᱛᱚ ᱱᱤᱭᱟᱹ ᱫᱷᱟᱣ ᱮᱢ ᱦᱮᱡ ᱟᱠᱟᱱᱟ ᱟᱨ ᱫᱟᱨᱟᱭ ᱫᱷᱟᱣ ᱮᱢ ᱦᱤᱡᱩᱜᱼᱟ ᱥᱮ ᱵᱟᱝ? ᱮᱠᱫᱚᱢ ᱦᱤᱡᱩᱜ ᱟᱹᱞᱤᱧ᱾ ᱥᱤᱭᱳᱨ ᱜᱮ? ᱦᱚᱸ, ᱥᱤᱭᱳᱨ ᱜᱮ᱾ ᱟᱪᱪᱷᱟ, ᱛᱚ ᱴᱚᱯᱤᱠ ᱞᱟᱝ ᱱᱟᱥᱮᱱᱟᱜ ᱞᱟᱝ ᱵᱚᱫᱚᱞ ᱧᱚᱜᱟ᱾ ᱛᱮᱦᱮᱧ ᱱᱚᱜᱼᱚᱭ ᱡᱮ ᱟᱵᱚ ᱜᱩᱨᱩ ᱜᱚᱢᱠᱮ ᱛᱟᱹᱠᱤᱱ ᱚᱞ ᱪᱤᱠᱤ ᱠᱤᱱ ᱚᱰᱚᱠ ᱟᱠᱟᱫᱼᱟ, ᱢᱟᱱᱮ 1925 ᱨᱮᱠᱤᱱ ᱚᱰᱚᱠ ᱠᱮᱫ ᱛᱟᱦᱮᱸᱱ, 2025 ᱠᱷᱚᱡᱟᱜ 26 ᱮᱱ ᱜᱮᱭᱟ, ᱢᱟᱱᱮ 100 ᱥᱮᱨᱢᱟ ᱦᱩᱭᱱᱟ, ᱯᱟᱨᱚᱢᱚᱜ ᱠᱟᱱᱟ᱾ ᱛᱚ ᱚᱞ ᱪᱤᱠᱤᱢ ᱵᱟᱲᱟᱭᱟ ᱪᱮ ᱵᱟᱝᱟ? ᱚᱞ ᱪᱤᱠᱤ ᱫᱚ ᱠᱟᱹᱴᱤᱡ ᱠᱟᱹᱴᱤᱡ ᱞᱤᱧ ᱵᱟᱲᱟᱭᱟ᱾ ᱟᱪᱪᱷᱟ, ᱛᱚ ᱮᱴᱟᱜ ᱪᱤᱠᱤ ᱛᱮ ᱟᱹᱵᱤᱱ ᱵᱤᱱ ᱚᱞᱚᱜ ᱠᱟᱱᱟ ᱪᱮ ᱵᱟᱝᱟ? ᱦᱳᱭ, ᱫᱮᱵᱽᱱᱟᱜᱽᱨᱤ᱾ ᱟᱪᱪᱷᱟ, ᱛᱚ ᱟᱞᱮ ᱚᱞ ᱪᱤᱠᱤ ᱯᱚᱛᱚᱵ ᱞᱮ ᱮᱢᱟ ᱵᱤᱱᱟ, ᱚᱞᱚᱜ ᱫᱚᱵᱤᱱ? ᱮᱠᱫᱚᱢ ᱚᱞᱚᱜ ᱟᱹᱞᱤᱧ᱾ ᱥᱤᱭᱳᱨ ᱜᱮ? ᱦᱚᱸ, ᱥᱤᱭᱳᱨ ᱜᱮ᱾ ᱛᱚ ᱟᱹᱰᱤ ᱨᱟᱹᱥᱠᱟᱹ ᱠᱟᱛᱷᱟ᱾ ᱛᱚ ᱟᱵᱚ ᱛᱮᱦᱮᱧ ᱱᱩᱠᱤᱱ ᱢᱟᱹᱭ ᱛᱟᱹᱠᱤᱱ ᱱᱟᱜ ᱪᱮ ᱡᱟᱦᱟᱸᱭ ᱵᱤᱴᱤ ᱛᱟᱹᱠᱤᱱ ᱱᱟᱜ ᱚᱞ ᱪᱤᱠᱤ ᱨᱮ ᱟᱹᱠᱤᱱᱟᱜ ᱜᱚᱨᱚᱡᱽ ᱢᱮᱱᱟᱜ ᱜᱮᱭᱟ, ᱛᱚ ᱚᱞᱚᱜ ᱥᱟᱱᱟᱭᱮᱫ ᱠᱤᱱ ᱜᱮᱭᱟ᱾ ᱛᱚ ᱟᱵᱚ ᱛᱮᱦᱮᱧ ᱨᱟᱦᱟ ᱨᱟᱦᱟᱞᱟ ᱤᱭᱩᱴᱩᱵᱽ ᱪᱮᱱᱮᱞ ᱯᱟᱦᱴᱟ ᱠᱷᱚᱡᱟᱜ ᱢᱤᱫᱴᱮᱡ ᱯᱚᱛᱚᱵ ᱵᱚ ᱮᱢᱟ ᱠᱤᱱᱟ᱾ ᱟᱨ ᱛᱚᱵᱮ ᱵᱤᱴᱤ ᱥᱟᱵ ᱵᱤᱱ᱾ ᱢᱟ ᱛᱚᱵᱮ ᱵᱤᱴᱤ, ᱡᱚᱦᱟᱨ ᱜᱮ᱾ ᱡᱚᱦᱟᱨ ᱜᱮ, ᱟᱹᱰᱤ ᱟᱹᱰᱤ ᱥᱟᱨᱦᱟᱣ᱾